ᱡᱚᱛᱚ ᱠᱚ ᱡᱚᱦᱟᱨ ᱜᱮ, ᱤᱧ ᱚᱥᱳᱠ ᱴᱩᱰᱩ, ᱟᱨ ᱟᱹᱰᱤ ᱪᱤᱱᱛᱟᱡᱚᱱᱚᱠ ᱠᱟᱛᱷᱟ ᱞᱟᱹᱭ ᱛᱮᱧ ᱦᱮᱡ ᱟᱠᱟᱱᱟ᱾ ᱦᱮᱞᱳ ᱮᱵᱷᱨᱤᱣᱟᱱ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱜᱟᱛᱮ ᱠᱚ, ᱞᱟᱦᱟ ᱥᱮᱫ ᱡᱟᱦᱟᱸ ᱵᱷᱤᱰᱤᱭᱳ ᱠᱞᱤᱯ ᱯᱮ ᱧᱮᱞ ᱠᱮᱫᱟ, ᱚᱱᱟ ᱫᱚ ᱚᱥᱳᱠ ᱴᱩᱰᱩᱣᱟᱜ ᱵᱷᱤᱰᱤᱭᱳ ᱠᱞᱤᱯ ᱠᱟᱱᱟ᱾ ᱩᱱᱤ ᱚᱥᱳᱠ ᱴᱩᱰᱩ ᱜᱮ ᱡᱟᱦᱟᱸᱭ ᱫᱚ ᱥᱟᱱᱛᱷᱟᱞᱤ ᱨᱮᱱ ᱢᱟᱞᱴᱤ ᱴᱮᱞᱮᱱᱴ ᱥᱴᱟᱨ ᱠᱟᱱ ᱛᱟᱵᱚᱱᱟᱭ᱾ ᱢᱮᱱ ᱫᱟᱲᱮᱭᱟᱜᱼᱟ ᱵᱚᱱ ᱥᱤᱝᱜᱟᱨ ᱦᱚᱸ ᱠᱟᱱᱟᱭ, ᱮᱠᱴᱟᱨ ᱦᱚᱸ ᱠᱟᱱᱟᱭ, ᱥᱟᱛᱷ ᱨᱮ ᱞᱤᱨᱤᱥᱤᱥᱴ ᱦᱚᱸ ᱠᱟᱱᱟᱭ᱾ ᱛᱚ ᱞᱟᱦᱟ ᱥᱮᱫ ᱡᱟᱦᱟᱸ ᱵᱷᱤᱰᱤᱭᱳ ᱠᱞᱤᱯ ᱵᱚᱱ ᱧᱮᱞ ᱠᱮᱫᱟ, ᱚᱱᱟ ᱫᱚ ᱪᱷᱳᱴᱟ ᱥᱟ ᱵᱷᱤᱰᱤᱭᱳ ᱠᱞᱤᱯ ᱜᱮ ᱛᱟᱦᱮᱸ ᱞᱮᱱᱟ᱾ ᱚᱱᱟ ᱵᱷᱤᱰᱤᱭᱳ ᱠᱞᱤᱯ ᱨᱮ ᱢᱮᱱ ᱮᱫᱟᱭ ᱠᱤ ᱤᱧ ᱫᱚ ᱯᱨᱚᱵᱞᱮᱢ ᱨᱤᱧ ᱯᱟᱲᱟᱣ ᱫᱟᱲᱮᱭᱟᱜᱼᱟ᱾ ᱟᱹᱠᱷᱤᱨ ᱚᱱᱠᱟᱱᱟᱜ ᱪᱮᱫ ᱯᱨᱚᱵᱞᱮᱢ ᱩᱱᱤᱭᱟᱜ ᱞᱟᱭᱤᱯᱷ ᱨᱮ ᱦᱮᱡ ᱮᱱᱟ, ᱡᱟᱦᱟᱸ ᱣᱟᱡᱟ ᱛᱮ ᱩᱱᱤ ᱥᱳᱥᱟᱞ ᱢᱤᱰᱤᱭᱟ ᱨᱮ ᱦᱮᱡ ᱠᱟᱛᱮ ᱱᱚᱝᱠᱟᱱᱟᱜ ᱠᱟᱛᱷᱟᱭ ᱨᱚᱲ ᱮᱫᱟ? ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱵᱚᱱ ᱧᱮᱞᱟ, ᱛᱟᱵ ᱜᱮ ᱥᱟᱱᱟᱢᱟᱜ ᱡᱟᱱᱠᱟᱨᱤ ᱫᱚᱵᱚᱱ ᱵᱟᱲᱟᱭ ᱫᱟᱲᱮᱭᱟᱜᱼᱟ᱾ ᱜᱟᱛᱮ ᱠᱚ, ᱱᱤᱛᱚᱜ ᱫᱚ ᱡᱟᱢᱟᱱᱟ ᱚᱱᱠᱟᱱ ᱡᱟᱢᱟᱱᱟ ᱠᱟᱱᱟ ᱥᱮ, ᱟᱜᱟᱨ ᱟᱢ ᱞᱟᱦᱟ ᱥᱮᱫ ᱮᱢ ᱵᱟᱲᱦᱟᱜᱼᱟ, ᱛᱚ ᱠᱩᱪ ᱦᱚᱲ ᱟᱢ ᱧᱩᱨ ᱢᱮ ᱞᱟᱹᱜᱤᱫ ᱟᱢ ᱛᱟᱭᱚᱢ ᱨᱮᱠᱚ ᱯᱟᱲᱟᱣ ᱠᱚᱜᱼᱟ᱾ ᱚᱥᱳᱠ ᱴᱩᱰᱩ ᱥᱟᱶᱛᱮ ᱦᱚᱸ ᱠᱩᱪ ᱱᱚᱝᱠᱟ ᱜᱮ ᱦᱩᱭ ᱠᱟᱱᱟ᱾ ᱚᱥᱳᱠ ᱴᱩᱰᱩ ᱫᱚ ᱢᱤᱫᱴᱮᱱ ᱯᱷᱮᱢᱟᱥ ᱮᱠᱴᱟᱨ ᱠᱟᱱᱟ, ᱟᱯᱮ ᱡᱚᱛᱚ ᱦᱚᱲ ᱯᱮ ᱵᱟᱲᱟᱭ ᱜᱮᱭᱟ᱾ ᱟᱨ ᱱᱩᱭᱟᱜ ᱫᱚ ᱢᱚᱡᱽ ᱢᱚᱡᱽ ᱥᱟᱱᱛᱷᱟᱞᱤ ᱨᱮᱱᱟᱜ ᱮᱞᱵᱟᱢ ᱵᱷᱤᱰᱤᱭᱳ ᱦᱚᱸ ᱥᱟᱛᱷ ᱨᱮ ᱵᱷᱟᱭᱨᱟᱞ ᱜᱟᱱᱟ ᱦᱚᱸᱵᱚᱱ ᱧᱮᱞ ᱪᱩᱠᱟᱹᱣ ᱟᱠᱟᱫ ᱛᱟᱭᱟ᱾ ᱜᱟᱛᱮ ᱠᱚ, ᱱᱩᱭᱟᱜ ᱡᱟᱦᱟᱸ ᱤᱱᱥᱴᱟᱜᱨᱟᱢ ᱟᱭᱰᱤ ᱢᱮᱱᱟᱜᱼᱟ, ᱤᱱᱥᱴᱟᱜᱨᱟᱢ ᱟᱭᱰᱤ ᱨᱮᱱᱟᱜ ᱢᱤᱫᱴᱮᱱ ᱯᱷᱮᱠ ᱮᱠᱟᱣᱩᱱᱴ ᱵᱮᱱᱟᱣ ᱠᱟᱱᱟ ᱟᱨ ᱯᱷᱮᱠ ᱮᱠᱟᱣᱩᱱᱴ ᱨᱮᱱᱟᱜ ᱢᱤᱥᱤᱭᱩᱡᱽ ᱦᱩᱭᱩᱜ ᱠᱟᱱᱟ, ᱡᱟᱦᱟᱸ ᱫᱚ ᱟᱭᱢᱟ ᱜᱟᱱ ᱚᱥᱳᱠ ᱴᱩᱰᱩ ᱨᱮᱱ ᱡᱟᱦᱟᱸᱭ ᱯᱷᱮᱱᱥ ᱢᱮᱱᱟᱜ ᱠᱚ, ᱩᱱᱠᱩ ᱴᱷᱮᱱ ᱢᱮᱥᱮᱡᱽ ᱪᱟᱞᱟᱜ ᱠᱟᱱᱟ ᱟᱨ ᱟᱭᱢᱟ ᱞᱮᱠᱟᱱᱟᱜ ᱢᱮᱥᱮᱡᱽ ᱪᱟᱞᱟᱜ ᱠᱟᱱᱟ, ᱡᱟᱦᱟᱸᱛᱮ ᱚᱥᱳᱠ ᱴᱩᱰᱩ ᱨᱮᱱ ᱡᱟᱦᱟᱸᱭ ᱚᱰᱤᱭᱮᱱᱥ ᱢᱮᱱᱟᱜ ᱠᱚᱣᱟ, ᱩᱱᱠᱩ ᱴᱳᱴᱟᱞᱤ ᱠᱚᱱᱯᱷᱤᱭᱩᱡᱽ ᱢᱮᱱᱟᱜ ᱠᱚᱣᱟ ᱠᱤ ᱚᱥᱳᱠ ᱴᱩᱰᱩ ᱠᱟᱱ ᱜᱮᱭᱟᱭ ᱥᱮ ᱵᱟᱝ ᱠᱟᱱᱟᱭ᱾ ᱟᱨ ᱚᱥᱳᱠ ᱴᱩᱰᱩ ᱥᱟᱶᱛᱮ ᱟᱭᱢᱟ ᱜᱟᱱ ᱦᱚᱲ ᱜᱟᱞᱢᱟᱨᱟᱜ ᱨᱮᱱᱟᱜ ᱠᱚ ᱠᱳᱥᱤᱥ ᱫᱟ, ᱞᱮᱠᱤᱱ ᱚᱱᱟ ᱫᱚ ᱢᱤᱫᱴᱮᱱ ᱯᱷᱮᱠ ᱟᱭᱰᱤ ᱠᱟᱱᱟ, ᱯᱷᱮᱠ ᱤᱱᱥᱴᱟᱜᱨᱟᱢ ᱟᱭᱰᱤ ᱠᱟᱱᱟ ᱚᱥᱳᱠ ᱴᱩᱰᱩᱣᱟᱜ, ᱡᱟᱦᱟᱸ ᱣᱟᱡᱟ ᱛᱮ ᱚᱥᱳᱠ ᱴᱩᱰᱩ ᱥᱳᱥᱟᱞ ᱢᱤᱰᱤᱭᱟ ᱨᱮ ᱞᱟᱭᱤᱵᱷ ᱦᱮᱡ ᱠᱟᱛᱮ ᱢᱮᱱ ᱮᱫᱟᱭ ᱠᱤ ᱱᱚᱝᱠᱟ ᱟᱜᱟᱨ ᱦᱩᱭᱱᱟ ᱢᱮᱱᱠᱷᱟᱱ ᱫᱚ ᱤᱧ ᱫᱚ ᱟᱹᱰᱤ ᱢᱟᱨᱟᱝ ᱯᱨᱚᱵᱞᱮᱢ ᱨᱤᱧ ᱯᱟᱲᱟᱣ ᱫᱟᱲᱮᱭᱟᱜᱼᱟ, ᱪᱮᱫᱟᱜ ᱥᱮ ᱠᱩᱪ ᱵᱷᱤ ᱢᱤᱥᱤᱭᱩᱡᱽ ᱦᱩᱭ ᱫᱟᱲᱮᱭᱟᱜᱼᱟ ᱟᱭᱰᱤ ᱨᱮᱱᱟᱜ᱾ ᱱᱮᱛᱟᱨ ᱚᱱᱠᱟᱱᱟᱜ ᱡᱟᱢᱟᱱᱟ ᱠᱟᱱᱟ, ᱡᱮᱭᱥᱮ ᱠᱤᱧ ᱞᱟᱹᱭ ᱠᱮᱫᱟ, ᱟᱜᱟᱨ ᱞᱟᱦᱟ ᱥᱮᱫ ᱟᱢᱮᱢ ᱵᱟᱲᱦᱟᱜ ᱠᱟᱱᱟ ᱢᱮᱱᱠᱷᱟᱱ ᱠᱩᱪ ᱦᱚᱲ ᱟᱢ ᱧᱩᱨ ᱢᱮ ᱞᱟᱹᱜᱤᱫ ᱟᱢ ᱛᱟᱭᱚᱢ ᱨᱮᱠᱚ ᱯᱟᱲᱟᱜᱼᱟ᱾ ᱚᱥᱳᱠ ᱴᱩᱰᱩ ᱥᱟᱶᱛᱮ ᱦᱚᱸ ᱠᱩᱪ ᱱᱚᱝᱠᱟ ᱜᱮ ᱦᱩᱭ ᱠᱟᱱᱟ᱾ ᱦᱟᱞᱟᱸᱠᱤ ᱚᱥᱳᱠ ᱴᱩᱰᱩ ᱨᱮᱱ ᱡᱟᱦᱟᱸᱭ ᱴᱮᱠᱱᱤᱠᱮᱞ ᱴᱤᱢ ᱢᱮᱱᱟᱜ ᱠᱚ, ᱩᱱᱠᱩ ᱠᱚ ᱠᱚᱱᱴᱮᱠᱴ ᱨᱮᱱᱟᱜ ᱠᱚ ᱠᱳᱥᱤᱥ ᱫᱟ ᱠᱤ ᱟᱹᱠᱷᱤᱨ ᱩᱱᱤ ᱦᱚᱲ ᱚᱠᱚᱭ ᱠᱟᱱᱟᱭ, ᱦᱮᱸᱥᱮ, ᱥᱟᱱᱛᱷᱟᱞ ᱠᱟᱱᱟᱭ ᱥᱮ ᱵᱟᱝ ᱠᱟᱱᱟᱭ ᱥᱮ ᱚᱠᱚᱭ ᱠᱟᱱᱟᱭ, ᱞᱮᱠᱤᱱ ᱱᱤᱛ ᱦᱟᱹᱵᱤᱡ ᱛᱮ ᱠᱳᱭ ᱵᱷᱤ ᱨᱮᱥᱯᱚᱱᱥ ᱵᱟᱭ ᱮᱢ ᱠᱟᱣᱫᱟ᱾ ᱞᱮᱠᱤᱱ ᱨᱮᱥᱯᱚᱱᱥ ᱮ ᱮᱢ ᱪᱟᱦᱮ ᱵᱟᱭ ᱮᱢ, ᱡᱟᱦᱟᱸ ᱛᱤᱱᱟᱹᱜ ᱜᱮ ᱦᱚᱲᱟᱜ ᱠᱚᱱᱴᱮᱱᱴ ᱭᱟ ᱦᱚᱲᱟᱜ ᱟᱭᱰᱤ ᱢᱤᱥᱤᱭᱩᱡᱽ ᱨᱮᱱᱟᱜ ᱱᱤᱛᱚᱜ ᱴᱮᱠᱱᱤᱠ ᱦᱮᱡ ᱟᱠᱟᱱᱟ, ᱚᱱᱠᱟ ᱜᱮ ᱴᱮᱠᱱᱤᱠ ᱦᱚᱸ ᱢᱮᱱᱟᱜᱼᱟ ᱠᱤ ᱩᱱᱤ ᱦᱚᱲ ᱥᱟᱵ ᱦᱚᱸᱭ ᱥᱟᱵ ᱫᱟᱲᱮᱭᱟᱜᱼᱟ᱾ ᱛᱚ ᱚᱱᱟᱛᱮ ᱜᱟᱛᱮ ᱠᱚ, ᱱᱚᱝᱠᱟᱱᱟᱜ ᱯᱨᱚᱵᱞᱮᱢ ᱠᱷᱟᱹᱛᱤᱨ ᱜᱮ ᱚᱥᱳᱠ ᱴᱩᱰᱩ ᱫᱚᱭ ᱢᱮᱱ ᱮᱫᱟ ᱠᱤ ᱛᱤᱦᱤᱧ ᱚᱥᱳᱠ ᱴᱩᱰᱩ ᱫᱚ ᱢᱤᱫᱴᱮᱱ ᱡᱟᱱᱮ ᱢᱟᱱ ᱮᱠᱴᱟᱨ ᱠᱟᱱᱟᱭ᱾ ᱢᱟᱱ ᱞᱮᱛᱮ ᱡᱟᱦᱟᱸᱭ ᱴᱷᱮᱱ ᱟᱜᱟᱨᱮ ᱢᱮᱥᱮᱡᱽ ᱠᱮᱫᱟ ᱭᱟ ᱢᱮᱥᱮᱡᱽ ᱛᱮ ᱜᱟᱞᱢᱟᱨᱟᱣ ᱮᱱᱟᱭ, ᱛᱚ ᱟᱭᱢᱟ ᱞᱮᱠᱟᱱᱟᱜ ᱰᱤᱢᱟᱱᱰᱤᱝ, ᱯᱚᱭᱥᱟ ᱣᱟᱭᱥᱟ ᱭᱟ ᱵᱚᱦᱩᱛ ᱪᱤᱡᱽ ᱦᱩᱭ ᱫᱟᱲᱮᱭᱟᱜᱼᱟ᱾ ᱛᱚ ᱚᱱᱟ ᱠᱷᱟᱹᱛᱤᱨ ᱜᱮ ᱚᱥᱳᱠ ᱴᱩᱰᱩ ᱫᱚᱭ ᱢᱮᱱᱮᱫ ᱛᱟᱦᱮᱱᱟ ᱠᱤ ᱤᱧ ᱥᱟᱶᱛᱮ ᱯᱨᱚᱵᱞᱮᱢ ᱦᱩᱭ ᱫᱟᱲᱮᱭᱟᱜᱼᱟ, ᱭᱟ ᱤᱧ ᱡᱮᱞ ᱪᱟᱞᱟᱜ ᱦᱚᱸ ᱦᱩᱭ ᱫᱟᱲᱮᱭᱟᱛᱤᱧᱟ, ᱱᱚᱝᱠᱟ ᱟᱜᱟᱨ ᱚᱱᱟ ᱯᱷᱮᱥᱵᱩᱠ ᱭᱟ ᱚᱱᱟ ᱤᱱᱥᱴᱟᱜᱨᱟᱢ ᱟᱭᱰᱤ ᱡᱟᱦᱟᱸ ᱪᱟᱞᱟᱜ ᱠᱟᱱᱟ, ᱚᱱᱟ ᱵᱟᱝ ᱵᱞᱚᱠ ᱮᱱᱟ ᱭᱟ ᱵᱟᱝ ᱵᱚᱱᱫ ᱮᱱᱟ ᱢᱮᱱᱠᱷᱟᱱ᱾ ᱛᱚ ᱚᱱᱟ ᱛᱮᱜᱮ ᱚᱥᱳᱠ ᱴᱩᱰᱩ ᱡᱟᱦᱟᱸᱭ ᱦᱤᱨᱳ ᱠᱟᱱᱟ, ᱩᱱᱤ ᱢᱮᱱᱮᱫ ᱛᱟᱦᱮᱱᱟ ᱠᱤ ᱱᱚᱣᱟ ᱡᱟᱦᱟᱸ ᱤᱱᱥᱴᱟᱜᱨᱟᱢ ᱟᱭᱰᱤ ᱢᱮᱱᱟᱜᱼᱟ, ᱚᱱᱟ ᱨᱮ ᱪᱟᱞᱟᱣ ᱠᱟᱛᱮ ᱨᱤᱯᱳᱨᱴ ᱛᱟᱵᱚᱱ ᱯᱮ᱾ ᱪᱮᱫᱟᱜ ᱥᱮ ᱟᱜᱟᱨ ᱡᱟᱫᱟ ᱠᱷᱚᱱ ᱡᱟᱫᱟ ᱦᱚᱲ ᱵᱚᱱ ᱨᱤᱯᱳᱨᱴ ᱠᱮᱫᱟ, ᱢᱮᱱᱠᱷᱟᱱ ᱚᱱᱟ ᱟᱭᱰᱤ ᱴᱳᱴᱟᱞᱤ ᱤᱱᱥᱴᱟᱜᱨᱟᱢ ᱡᱟᱦᱟᱸ ᱠᱳᱢᱯᱟᱱᱤ ᱢᱮᱱᱟᱜᱼᱟ, ᱩᱱᱤ ᱵᱞᱚᱠ ᱜᱚᱫ ᱠᱟᱜᱼᱟᱭ, ᱢᱚᱛᱞᱚᱵ ᱵᱮᱱ ᱜᱚᱫ ᱠᱟᱜᱼᱟᱭ, ᱵᱚᱱᱫ ᱜᱚᱫ ᱠᱟᱜᱼᱟᱭ, ᱡᱟᱦᱟᱸᱛᱮ ᱥᱮᱯᱷ ᱦᱩᱭᱩᱜᱼᱟ᱾ ᱢᱚᱛᱞᱚᱵ ᱚᱥᱳᱠ ᱴᱩᱰᱩᱣᱟᱜ ᱡᱟᱦᱟᱸ ᱟᱭᱰᱤ ᱢᱮᱱᱟᱜᱼᱟ, ᱚᱱᱟᱨᱮ ᱢᱮᱱᱫᱟᱭ ᱠᱤ ᱴᱳᱴᱟᱞ 1400 ᱟᱥᱯᱟᱥ ᱯᱷᱚᱞᱳᱣᱟᱨ ᱢᱮᱱᱟᱜ ᱠᱚᱣᱟ, ᱡᱚᱵᱠᱤ ᱱᱚᱣᱟ ᱡᱟᱦᱟᱸ ᱟᱭᱰᱤ ᱢᱮᱱᱟᱜᱼᱟ, ᱱᱚᱣᱟ ᱨᱮ ᱡᱟᱫᱟ ᱯᱷᱚᱞᱳᱣᱟᱨ ᱢᱮᱱᱟᱜ ᱠᱚᱣᱟ᱾ ᱛᱚ ᱚᱱᱟᱛᱮ ᱱᱚᱣᱟ ᱟᱭᱰᱤ ᱡᱟᱹᱥᱛᱤ ᱠᱷᱚᱱ ᱡᱟᱹᱥᱛᱤ ᱨᱤᱯᱳᱨᱴ ᱛᱟᱵᱚᱱ ᱯᱮ ᱟᱨ ᱵᱚᱱ ᱵᱚᱱᱫ ᱨᱮᱱᱟᱜ ᱵᱚᱱ ᱠᱳᱥᱤᱥᱟ᱾ ᱛᱤᱦᱤᱧ ᱚᱥᱳᱠ ᱴᱩᱰᱩ ᱥᱟᱶᱛᱮ ᱦᱩᱭ ᱠᱟᱱᱟ, ᱜᱟᱯᱟ ᱟᱵᱚ ᱥᱟᱶᱛᱮ ᱦᱚᱸ ᱦᱩᱭ ᱫᱟᱲᱮᱭᱟᱜ ᱜᱮᱭᱟ᱾ ᱱᱚᱣᱟ ᱡᱤᱱᱫᱜᱤ ᱚᱱᱠᱟ ᱠᱟᱱᱟ ᱠᱤ ᱟᱵᱚ ᱚᱠᱚᱭ ᱦᱚᱸ ᱵᱟᱵᱚᱱ ᱵᱟᱲᱟᱭᱟ ᱠᱤ ᱛᱤᱥ ᱵᱚᱱ ᱵᱷᱟᱭᱨᱟᱞᱚᱜᱼᱟ᱾ ᱟᱜᱟᱨ ᱠᱚᱱᱴᱮᱱᱴ ᱠᱨᱤᱭᱮᱴᱟᱨ ᱠᱟᱱᱟ ᱵᱚᱱ ᱢᱮᱱᱠᱷᱟᱱ, ᱟᱜᱟᱨ ᱡᱟᱦᱟᱸ ᱛᱤᱥ ᱵᱚᱱ ᱵᱷᱟᱭᱨᱟᱞ ᱱᱟ, ᱛᱚ ᱵᱷᱟᱭᱨᱟᱞ ᱦᱚᱲᱟᱜ ᱫᱚ ᱟᱭᱢᱟ ᱜᱟᱱ ᱟᱭᱰᱤ ᱵᱮᱱᱟᱜ ᱠᱟᱱᱟ᱾ ᱛᱚ ᱟᱵᱚ ᱥᱟᱶᱛᱮ ᱦᱚᱸ ᱱᱚᱝᱠᱟᱱᱟᱜ ᱦᱩᱭ ᱫᱟᱲᱮᱭᱟᱜᱼᱟ ᱜᱷᱚᱴᱱᱟ, ᱟᱭᱢᱟ ᱜᱟᱱ ᱟᱭᱰᱤ ᱨᱮᱱᱟᱜ ᱢᱤᱥᱤᱭᱩᱡᱽ ᱦᱩᱭ ᱫᱟᱲᱮᱭᱟᱜᱼᱟ᱾ ᱛᱚ ᱚᱱᱟᱛᱮ ᱱᱚᱝᱠᱟᱱᱟᱜ ᱪᱤᱡᱽ ᱠᱷᱚᱱ ᱟᱣᱮᱨ ᱛᱟᱦᱮᱱ ᱛᱟᱵᱚᱱ ᱯᱮ᱾ ᱟᱨ ᱡᱟᱵ ᱨᱤᱯᱳᱨᱴ ᱨᱮᱱᱟᱜ ᱵᱟᱛ ᱦᱤᱡᱩᱜᱼᱟ, ᱛᱚ ᱥᱟᱱᱟᱢ ᱠᱷᱚᱱ ᱞᱟᱦᱟᱨᱮ ᱨᱤᱯᱳᱨᱴ ᱨᱮᱱᱟᱜ ᱠᱳᱥᱤᱥ ᱛᱟᱵᱚᱱ ᱯᱮ᱾ ᱵᱟᱥ ᱛᱤᱦᱤᱧᱟᱜ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱞᱮᱠᱟᱛᱮ ᱟᱯᱮ ᱛᱟᱞᱟᱨᱮ ᱦᱤᱡᱩᱜ᱾